ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱤᱧ ᱥᱟᱞᱟᱜ ᱫᱚ ᱱᱚᱰᱮ ᱢᱮᱱᱟᱜ ᱠᱤᱱᱟ ᱱᱟᱦᱟᱜ ᱡᱟᱦᱟᱸ ᱱᱟᱦᱟᱜ ᱠᱟᱞᱤᱪᱚᱨᱚᱱ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱵᱚᱱ ᱠᱩᱞᱤ ᱠᱤᱱᱟ᱾ ᱜᱚᱢᱠᱮ, ᱡᱟᱦᱟᱸ ᱞᱮᱠᱟ ᱱᱟᱦᱟᱜ ᱱᱤᱛᱚᱜ ᱢᱟᱲᱟᱝ ᱱᱟᱦᱟᱜ ᱪᱮᱫ ᱞᱮᱠᱟ ᱢᱩᱠᱟᱹᱢ ᱛᱟᱦᱮᱸ ᱞᱮᱱᱟ, ᱦᱳᱭ᱾ ᱢᱮᱱᱠᱷᱟᱱ ᱱᱤᱛᱚᱜ ᱢᱩᱠᱟᱹᱢ ᱠᱚ ᱱᱤᱛᱚᱜ ᱢᱟᱞᱚᱴ ᱟᱠᱟᱱᱟ᱾ ᱱᱤᱛᱚᱜᱟᱱ ᱵᱮᱲᱟ ᱨᱮ ᱚᱱᱟ ᱢᱩᱠᱟᱹᱢ ᱫᱚ ᱱᱤᱦᱟᱹᱛ ᱞᱟᱹᱠᱛᱤ ᱠᱟᱱᱟ ᱥᱮ ᱱᱟᱦᱟᱜ ᱵᱟᱝ ᱠᱟᱱᱟ? ᱢᱩᱠᱟᱹᱢ ᱫᱚ ᱱᱤᱦᱟᱹᱛᱤ ᱞᱟᱹᱠᱛᱤ ᱠᱟᱱ ᱜᱮᱭᱟ᱾ ᱠᱮᱢᱮᱨᱟ ᱥᱮᱱ ᱜᱚᱢᱠᱮ᱾ ᱦᱳᱭ, ᱢᱩᱠᱟᱹᱢ ᱡᱩᱫᱤ ᱵᱟᱝ ᱛᱟᱦᱮᱱᱟ, ᱟᱵᱚ ᱱᱚᱜᱼᱚ ᱱᱟ ᱵᱚᱱ ᱢᱮᱱᱮᱫ ᱫᱚ, ᱚᱠᱚᱭ ᱚᱠᱟ ᱞᱮᱠᱟ ᱦᱟᱱᱟᱥ ᱛᱮᱠᱚ ᱜᱚᱡ ᱟᱠᱟᱱᱟ, ᱚᱠᱚᱭ ᱪᱮᱫ ᱠᱚᱠᱚ ᱪᱤᱠᱟᱹ ᱟᱠᱟᱱᱟ, ᱱᱮᱭᱟᱣ ᱟᱠᱟᱱᱟ ᱠᱚ, ᱠᱷᱟᱹᱯᱟᱹᱨᱤᱭᱟᱹᱣ ᱟᱠᱟᱱᱟ ᱠᱚ, ᱚᱠᱚᱭ ᱠᱚ ᱵᱤᱴᱚᱞ ᱟᱠᱟᱱᱟ, ᱚᱱᱟ ᱠᱚ ᱢᱩᱠᱟᱹᱢ ᱡᱩᱫᱤ ᱵᱟᱝ ᱛᱟᱦᱮᱱᱟ, ᱚᱱᱠᱟᱱ ᱦᱚᱲ ᱠᱚ ᱢᱩᱠᱟᱹᱢ ᱨᱮᱵᱚ ᱥᱟᱵᱚᱜ ᱟᱠᱚ ᱩᱱᱠᱩ᱾ ᱟᱨ ᱢᱩᱠᱟᱹᱢ ᱵᱟᱝ ᱛᱟᱦᱮᱱ ᱠᱷᱟᱱ ᱩᱱᱠᱩ ᱦᱚᱲ ᱫᱚ ᱥᱚᱡᱷᱮ ᱠᱚ ᱯᱟᱨᱚᱢᱚᱜᱼᱟ, ᱱᱟᱹᱭ ᱜᱷᱟᱴ ᱨᱮᱠᱚ ᱡᱟᱝ ᱵᱟᱦᱟ ᱠᱚ ᱡᱚᱵᱮᱭᱟᱠᱚ, ᱨᱩᱣᱟᱹᱲᱟᱠᱚ᱾ ᱱᱟᱹᱭ ᱜᱷᱟᱴ ᱨᱮ ᱱᱚᱝᱠᱟᱱ ᱵᱮᱵᱚᱥᱛᱷᱟ ᱵᱟᱹᱪᱩᱜ ᱟᱱᱟ ᱡᱮ ᱚᱸᱰᱮ ᱢᱟᱹᱡᱷᱤ ᱯᱟᱨᱜᱟᱱᱟ ᱠᱚ, ᱡᱮ ᱚᱸᱰᱮ ᱱᱩᱠᱩ ᱪᱮᱫ ᱞᱮᱠᱟᱱ ᱦᱚᱲ ᱠᱟᱱᱟ ᱠᱚ, ᱱᱩᱭ ᱫᱚᱭ ᱵᱤᱴᱚᱞ ᱟᱠᱟᱱᱟ ᱥᱮ ᱚᱠᱟ ᱦᱟᱱᱟᱥ ᱛᱮᱠᱚ ᱜᱚᱡ ᱟᱠᱟᱱᱟ, ᱜᱚᱡ ᱜᱩᱨ ᱟᱠᱟᱱᱟ, ᱚᱱᱟ ᱠᱚ ᱵᱤᱪᱟᱹᱨ ᱞᱟᱹᱜᱤᱫ ᱛᱮ ᱚᱱᱟ ᱜᱷᱟᱴ ᱨᱮᱫᱚ ᱚᱱᱟ ᱠᱚ ᱵᱮᱵᱚᱥᱛᱷᱟ ᱵᱟᱹᱪᱩᱜ ᱟᱱᱟ᱾ ᱚᱱᱟ ᱠᱚ ᱵᱮᱵᱚᱥᱛᱷᱟ ᱫᱚ ᱢᱩᱠᱟᱹᱢ ᱨᱮ ᱛᱟᱦᱮᱸ ᱠᱚᱜᱼᱟ᱾ ᱚᱸᱰᱮ ᱫᱚ ᱯᱟᱨᱜᱟᱱᱟ ᱢᱚᱦᱚᱞ ᱛᱟᱦᱮᱱᱟ, ᱢᱩᱠᱟᱹᱢ ᱨᱮ ᱯᱟᱨᱜᱟᱱᱟ ᱢᱚᱦᱚᱞ ᱢᱮᱱᱟᱜᱼᱟ, ᱟᱨ ᱜᱟᱹᱫᱤ ᱯᱟᱨᱜᱟᱱᱟ, ᱢᱚᱦᱚᱞ ᱯᱟᱨᱜᱟᱱᱟ, ᱩᱱᱠᱩ ᱠᱚᱠᱚ ᱛᱟᱦᱮᱱ ᱠᱟᱱᱟ᱾ ᱟᱨ ᱩᱱᱠᱩ ᱴᱷᱮᱱ ᱥᱮᱴᱮᱨᱚᱜᱼᱟ ᱚᱠᱟ ᱜᱚᱨᱟᱢ ᱠᱷᱚᱱ ᱚᱠᱟ ᱞᱮᱠᱟᱱ ᱦᱟᱱᱟᱥ ᱦᱚᱲᱮ ᱪᱟᱞᱟᱣ ᱟᱠᱟᱱᱟ ᱥᱮ ᱚᱠᱟ ᱞᱮᱠᱟᱱ ᱫᱷᱚᱨᱚᱢ ᱦᱚᱲᱮ ᱪᱟᱞᱟᱜ ᱠᱟᱱᱟ, ᱡᱚᱛᱚ ᱩᱱᱠᱩ ᱚᱱᱟ ᱢᱩᱠᱟᱹᱢ ᱨᱮᱠᱚ ᱥᱟᱵᱚᱜᱼᱟ᱾ ᱢᱮᱱᱠᱷᱟᱱ ᱱᱤᱛᱚᱜ ᱚᱱᱟ ᱢᱩᱠᱟᱹᱢ ᱵᱟᱹᱪᱩᱜ ᱟᱹᱱᱤᱡ᱾ ᱢᱩᱠᱟᱹᱢ ᱫᱚ ᱵᱮᱨᱮᱫ ᱜᱮ ᱞᱟᱹᱠᱛᱤᱜ ᱠᱟᱱᱟ ᱵᱮᱴᱟ᱾ ᱢᱩᱠᱟᱹᱢ ᱡᱩᱫᱤ ᱵᱟᱵᱚᱱ ᱵᱮᱨᱮᱫᱟ, ᱟᱵᱚ ᱥᱟᱶᱛᱟ ᱢᱤᱫ ᱫᱤᱱ ᱦᱤᱞᱳᱜ ᱵᱩᱰᱟᱹᱜᱼᱟ᱾ ᱪᱮᱫ ᱠᱷᱟᱹᱛᱤᱨ? ᱱᱚᱜᱼᱚ ᱱᱚᱝᱠᱟᱱ ᱡᱩᱫᱤ ᱢᱩᱠᱟᱹᱢ ᱵᱟᱝ ᱛᱟᱦᱮᱱᱟ, ᱚᱱᱟ ᱠᱚ ᱡᱩᱫᱤ ᱵᱟᱵᱚᱱ ᱥᱟᱵ ᱠᱚᱣᱟ, ᱛᱟᱦᱚᱞᱮ ᱩᱱᱠᱩ ᱦᱚᱲ ᱫᱤᱞ ᱫᱟᱲᱮ ᱠᱚ ᱧᱟᱢᱟ, ᱟᱨᱦᱚᱸ ᱱᱚᱝᱠᱟ ᱜᱮᱠᱚ ᱵᱤᱴᱚᱞᱚᱜᱼᱟ ᱟᱹᱰᱤᱜᱟᱱ᱾ ᱟᱵᱚ ᱥᱟᱱᱛᱟᱲ ᱠᱷᱮᱨᱣᱟᱲ ᱨᱤᱱ ᱦᱚᱱ ᱦᱚᱯᱚᱱ ᱮᱨᱟ, ᱩᱱᱠᱩ ᱡᱚᱛᱚ ᱠᱚ ᱵᱤᱴᱚᱞ ᱪᱟᱵᱟᱜᱼᱟ᱾ ᱡᱟᱦᱟᱸ ᱞᱮᱠᱟ ᱱᱚᱣᱟ ᱩᱲᱤᱥᱥᱟ ᱫᱤᱥᱚᱢ ᱨᱮᱱᱟᱜ ᱠᱟᱛᱷᱟ ᱵᱚᱱ ᱨᱚᱲᱟ, ᱡᱟᱦᱟᱸ ᱞᱮᱠᱟ ᱟᱹᱰᱤᱜᱟᱱ ᱦᱚᱲᱜᱮ ᱡᱟᱦᱟᱸ ᱛᱤᱱᱟᱹᱜ ᱱᱟᱦᱟᱜ ᱚᱱᱟ ᱦᱟᱭ ᱞᱮᱵᱮᱞ ᱠᱞᱟᱥ ᱦᱚᱲ ᱠᱚ, ᱠᱤᱥᱟᱹᱬ ᱦᱚᱲ ᱠᱚ ᱢᱮᱱᱟᱜ ᱠᱚᱣᱟ, ᱪᱟᱹᱠᱨᱤ ᱡᱤᱵᱤ ᱠᱚ ᱢᱮᱱᱟᱜ ᱠᱚᱣᱟ, ᱩᱱᱠᱩ ᱨᱮᱱ ᱦᱚᱸ ᱡᱟᱦᱟᱸ ᱛᱤᱱᱟᱹᱜ ᱱᱟᱦᱟᱜ ᱯᱚᱨᱤᱵᱟᱨ ᱡᱟᱦᱟᱸᱭ ᱜᱮᱠᱚ ᱜᱩᱡᱩᱜ ᱠᱟᱱᱟ, ᱢᱮᱱᱠᱷᱟᱱ 11 ᱫᱤᱱ ᱨᱮᱠᱚ ᱠᱟᱴᱟᱭᱟ ᱟᱨ 11 ᱫᱤᱱ ᱨᱮ ᱵᱷᱟᱸᱰᱟᱱ ᱠᱟᱛᱮᱫ ᱡᱟᱝ ᱵᱟᱦᱟ ᱠᱚᱠᱚ ᱵᱚᱦᱮᱞ ᱛᱟᱨᱟᱭᱟ᱾ ᱚᱱᱟ ᱫᱚ ᱛᱤᱱᱟᱹᱜ ᱡᱚᱛᱷᱟᱛ? ᱚᱱᱟ ᱫᱚ 11 ᱫᱤᱱ ᱨᱮ ᱡᱟᱝ ᱵᱟᱦᱟ ᱚᱠᱟ ᱠᱚ ᱵᱚᱦᱮᱞᱮᱫ ᱛᱮᱠᱚ ᱜᱷᱟᱴ, ᱵᱷᱟᱸᱰᱟᱱᱚᱜ ᱠᱟᱱᱟ ᱠᱚ, ᱢᱟᱲᱟᱝ ᱠᱚ ᱜᱷᱟᱴ ᱛᱮᱠᱚ ᱪᱟᱞᱟᱜ ᱠᱟᱱᱟ, ᱱᱟᱹᱭ ᱛᱮ ᱡᱤᱞᱤᱧ ᱰᱟᱦᱟᱨ᱾ ᱟᱜᱮ ᱡᱤᱞᱤᱧ ᱰᱟᱦᱟᱨ ᱠᱚ ᱪᱟᱞᱟᱜ᱾ ᱟᱜᱮ ᱡᱤᱞᱤᱧ ᱰᱟᱦᱟᱨ ᱠᱚ ᱪᱟᱞᱟᱜ ᱠᱟᱱᱟ᱾ ᱚᱱᱟ ᱛᱟᱭᱚᱢ ᱟᱠᱚ ᱵᱷᱟᱸᱰᱟᱱ ᱠᱚ ᱩᱢ ᱠᱟᱱᱟ᱾ ᱚᱱᱟ ᱫᱚ ᱡᱚᱛᱷᱟᱛ ᱠᱟᱹᱢᱤ ᱫᱚ ᱵᱟᱝ ᱠᱟᱱᱟ ᱵᱮᱴᱟ᱾ ᱢᱮᱱᱠᱷᱟᱱ ᱡᱟᱦᱟᱸᱭ ᱚᱠᱚᱭ ᱱᱟᱦᱟᱜ ᱜᱚᱡ ᱜᱩᱨ ᱠᱚᱜ ᱠᱟᱱᱟ, ᱢᱮᱱᱠᱷᱟᱱ ᱩᱱᱤ ᱟᱡᱟᱜ ᱟᱛᱢᱟ ᱴᱷᱤᱠ ᱨᱮ ᱛᱟᱦᱮᱱ ᱠᱟᱱ ᱞᱮᱠᱟ ᱵᱩᱡᱷᱟᱹᱜ ᱠᱟᱱᱟ᱾ ᱱᱚᱣᱟ ᱵᱷᱟᱸᱰᱟᱱ ᱢᱟᱲᱟᱝ ᱨᱮ ᱡᱟᱝ ᱵᱟᱦᱟ ᱱᱟᱦᱟᱜ ᱠᱚ ᱦᱳᱭ, ᱢᱟᱱᱮ ᱡᱟᱦᱟᱱᱟᱜ 11 ᱫᱤᱱ ᱨᱮᱱᱟᱜ ᱡᱤᱞᱤᱧ ᱰᱟᱦᱟᱨ᱾ ᱵᱟᱝ, ᱩᱱᱤ ᱫᱚ, ᱟᱵᱚ ᱫᱚ ᱚᱱᱮ ᱯᱩᱱᱚ ᱫᱟᱫᱟ ᱛᱟᱹᱠᱤᱱ ᱠᱤᱱ ᱢᱮᱱ ᱠᱮᱫ, ᱟᱵᱚ ᱫᱚ ᱠᱷᱮᱨᱣᱟᱲ ᱥᱚᱢᱟᱡᱽ, ᱠᱷᱮᱨᱣᱟᱲ ᱵᱤᱨᱟᱹᱫᱟᱹᱞᱤ ᱦᱚᱲ ᱠᱟᱱᱟ ᱵᱚᱱ᱾ ᱟᱵᱚ ᱫᱚ ᱢᱤᱫ ᱪᱩᱧᱪᱤ ᱨᱮ ᱪᱮᱯᱮᱡᱚᱜ ᱦᱚᱲ, ᱢᱤᱫ ᱢᱟᱰᱮᱨ ᱨᱮ ᱮᱱᱮᱡ ᱦᱚᱲ ᱠᱟᱱᱟ ᱵᱚᱱ᱾ ᱚᱠᱟ ᱞᱮᱠᱟ ᱱᱤᱛᱚᱜ ᱡᱩᱢᱤᱫ ᱵᱚᱱ ᱛᱟᱦᱮᱱ ᱠᱟᱱᱟ, ᱚᱱᱠᱟ ᱡᱩᱢᱤᱫ ᱠᱟᱛᱮ ᱜᱮ ᱟᱵᱚ ᱫᱚ ᱡᱤᱞᱤᱧ ᱰᱟᱦᱟᱨ ᱵᱚ ᱪᱟᱞᱟᱜᱼᱟ᱾ ᱩᱱᱤ ᱫᱤᱥᱚᱢ ᱦᱚᱲ ᱥᱟᱞᱟᱜ ᱢᱮᱥᱟᱜ ᱦᱚᱲ ᱠᱟᱱᱟ ᱵᱚᱱ ᱟᱵᱚ ᱫᱚ᱾ ᱟᱨ ᱱᱚᱝᱠᱟ ᱮᱠᱞᱟ ᱛᱮᱠᱞᱟ ᱪᱟᱞᱟᱜ ᱫᱚ ᱟᱵᱚ ᱠᱷᱮᱨᱣᱟᱲ ᱥᱚᱢᱟᱡᱽ ᱨᱮᱫᱚ ᱚᱱᱟ ᱫᱚ ᱵᱟᱹᱱᱩᱜ ᱟᱱᱟ᱾ ᱟᱨ ᱚᱱᱟ ᱮᱠᱞᱟ ᱛᱮᱠᱞᱟ ᱠᱚ ᱪᱟᱞᱟᱜᱼᱟ ᱩᱱᱠᱩ ᱵᱤᱴᱞᱟᱦᱟ ᱦᱚᱲ ᱠᱚᱜᱮ᱾ ᱟᱨ ᱡᱟᱦᱟᱸ ᱞᱮᱠᱟ ᱜᱚᱢᱠᱮ, ᱡᱟᱦᱟᱸ ᱞᱮᱠᱟ ᱱᱟᱦᱟᱜ, ᱢᱮᱱᱠᱷᱟᱱ ᱡᱩᱢᱤᱫᱚᱜ ᱡᱟᱦᱟᱸ ᱞᱮᱠᱟ ᱠᱟᱛᱷᱟ ᱱᱟᱦᱟᱜ ᱵᱚᱱ ᱞᱟᱹᱭᱮᱫ, ᱢᱮᱱᱠᱷᱟᱱ ᱡᱩᱢᱤᱫᱚᱜ ᱫᱚ ᱱᱟᱦᱟᱜ ᱪᱮᱫ ᱞᱮᱠᱟ ᱱᱟᱦᱟᱜ ᱵᱚᱱ ᱡᱩᱢᱤᱫᱚᱜᱼᱟ? ᱱᱚᱝᱠᱟ ᱞᱮᱠᱷᱟᱱ ᱫᱚ ᱪᱮᱫ ᱞᱮᱠᱟᱛᱮ ᱡᱩᱢᱤᱫ ᱪᱤᱠᱟᱹᱛᱮ ᱦᱤᱡᱩᱜᱼᱟ? ᱟᱵᱚ ᱡᱩᱫᱤ ᱱᱚᱜᱼᱚ ᱱᱚᱣᱟ ᱠᱚ ᱡᱤᱱᱤᱥ ᱠᱚ ᱟᱵᱚᱣᱟᱜ ᱵᱟᱝ ᱛᱟᱦᱮᱱᱟ, ᱢᱮᱱᱠᱷᱟᱱ ᱢᱩᱠᱟᱹᱢ ᱵᱟᱝ ᱛᱟᱦᱮᱱᱟ, ᱡᱤᱞᱤᱧ ᱰᱟᱦᱟᱨ ᱵᱟᱝ ᱛᱟᱦᱮᱱᱟ, ᱵᱤᱦᱟ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱡᱩᱫᱤ ᱵᱟᱝ ᱛᱟᱦᱮᱱᱟ, ᱮᱱᱠᱷᱟᱱ ᱟᱵᱚ ᱜᱚᱨᱟᱢ ᱨᱮ ᱟᱵᱚᱣᱟᱜ ᱢᱟᱹᱡᱷᱤ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ ᱜᱮ ᱵᱟᱝ ᱛᱟᱦᱮᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱡᱩᱫᱤ ᱵᱟᱝ ᱛᱟᱦᱮᱱᱟ, ᱛᱟᱦᱚᱞᱮ ᱟᱵᱚ ᱥᱟᱱᱛᱟᱲ ᱥᱟᱶᱛᱟ ᱟᱫᱚᱜ ᱟᱵᱚᱱ᱾ ᱥᱟᱱᱛᱟᱲ ᱢᱮᱱᱛᱮ ᱚᱠᱚᱭ ᱦᱚᱸ ᱵᱟᱠᱚ ᱢᱮᱛᱟ ᱵᱚᱱᱟ᱾ ᱢᱮᱱᱠᱷᱟᱱ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱟᱨ ᱢᱤᱫᱴᱤᱡ ᱢᱩᱪᱟᱹᱫ ᱠᱩᱠᱞᱤ ᱡᱟᱦᱟᱸ ᱞᱮᱠᱟ ᱱᱟᱦᱟᱜ ᱱᱤᱛᱚᱜ ᱦᱤᱡᱩᱜ ᱠᱟᱱᱟ, ᱡᱟᱦᱟᱸ ᱞᱮᱠᱟ ᱥᱟᱠᱨᱟᱛ ᱯᱚᱨᱮ ᱪᱮᱫᱟᱜ ᱵᱚᱱ ᱡᱤᱞᱤᱧ ᱰᱟᱦᱟᱨ ᱵᱚᱱ ᱪᱟᱞᱟᱜᱼᱟ? ᱢᱮᱱᱠᱷᱟᱱ ᱱᱚᱰᱮᱱᱟᱜ ᱵᱟᱨᱭᱟ ᱯᱟᱨᱜᱟᱱᱟ ᱞᱮᱠᱟᱱ ᱜᱚᱢᱠᱮ ᱱᱚᱰᱮ ᱢᱮᱱᱟᱜ ᱠᱤᱱᱟ᱾ ᱜᱚᱢᱠᱮ, ᱱᱚᱣᱟ ᱫᱚ ᱱᱟᱦᱟᱜ ᱟᱹᱵᱤᱱᱟᱜ ᱠᱩᱠᱞᱤ ᱠᱟᱱᱟ ᱜᱚᱢᱠᱮ, ᱵᱟᱨ ᱦᱚᱲᱟᱜ ᱠᱩᱠᱞᱤ᱾ ᱛᱚ ᱟᱞᱮ ᱱᱟᱦᱟᱜ ᱥᱟᱱᱟᱢ ᱦᱚᱲ ᱠᱩᱠᱞᱤ ᱱᱚᱰᱮ ᱡᱟᱦᱟᱸ ᱛᱤᱱᱟᱹᱜ ᱢᱮᱱᱟᱜ ᱞᱮᱭᱟ, ᱛᱚ ᱵᱟᱱᱟ ᱦᱚᱲ ᱢᱮᱥᱟ ᱛᱮ ᱱᱟᱦᱟᱜ ᱵᱤᱱ ᱞᱟᱹᱭᱟ᱾ ᱚᱱᱟ ᱢᱟᱱᱮ ᱥᱟᱠᱨᱟᱛ ᱯᱚᱨᱮ ᱪᱮᱫᱟᱜ ᱡᱤᱞᱤᱧ ᱰᱟᱦᱟᱨ ᱵᱚᱱ ᱪᱟᱞᱟᱜᱼᱟ? ᱟᱪᱪᱷᱟ, ᱟᱹᱞᱤᱧ ᱮᱦᱚᱵᱮᱜᱼᱟ ᱞᱤᱧ᱾ ᱵᱟᱨᱭᱟ ᱠᱟᱛᱷᱟ ᱢᱮᱱᱟᱜᱼᱟ᱾ ᱢᱤᱫᱴᱟᱝ ᱫᱚ ᱛᱷᱩᱛᱤ ᱞᱮᱠᱟᱛᱮ ᱢᱮᱱᱟᱜᱼᱟ, ᱢᱟᱱᱮ ᱪᱮᱫᱟᱜ ᱵᱚᱱ ᱥᱟᱠᱨᱟᱛᱚᱜᱼᱟ᱾ ᱦᱳᱭ, ᱚᱱᱟ ᱢᱤᱫᱴᱟᱝ ᱫᱚ ᱛᱷᱩᱛᱤ ᱞᱮᱠᱟᱛᱮ᱾ ᱠᱤᱱᱛᱩ ᱟᱹᱞᱤᱧ ᱚᱱᱟ ᱛᱷᱩᱛᱤ ᱞᱮᱠᱟᱛᱮᱭᱟᱜ ᱠᱟᱛᱷᱟ ᱟᱹᱰᱤ ᱡᱟᱭᱜᱟ ᱨᱮ ᱟᱹᱰᱤ ᱨᱚᱠᱚᱢ ᱠᱚ ᱛᱷᱩᱛᱤ ᱛᱮ, ᱚᱱᱟ ᱫᱚ ᱥᱟᱹᱨᱤᱭᱟᱜ ᱫᱚ ᱵᱟᱹᱞᱤᱧ ᱢᱮᱛᱟᱜᱼᱟ᱾ ᱡᱮᱢᱛᱤ ᱢᱮᱱᱟᱜ ᱠᱚ, ᱢᱤᱫᱴᱟᱝ ᱨᱟᱡᱽ ᱮ ᱛᱟᱦᱮᱸ ᱠᱟᱱᱟ, ᱢᱤᱫᱴᱟᱝ ᱨᱟᱹᱱᱤ ᱛᱟᱦᱮᱸ ᱠᱟᱱᱟᱭ, ᱚᱠᱚᱭ ᱫᱚᱠᱚ ᱢᱮᱛᱟᱜᱼᱟ ᱢᱤᱫᱴᱟᱝ ᱠᱤᱥᱟᱹᱬᱮ ᱛᱟᱦᱮᱸ ᱠᱟᱱᱟ, ᱢᱤᱫᱴᱟᱝ ᱫᱚ ᱟᱡ ᱵᱟᱹᱦᱩᱭ ᱛᱟᱦᱮᱸ ᱠᱟᱱᱟ, ᱟᱨ ᱚᱠᱚᱭ ᱫᱚᱠᱚ ᱢᱮᱱᱟ ᱜᱩᱛᱤ ᱠᱚᱲᱟᱭ ᱛᱟᱦᱮᱸ ᱠᱟᱱᱟ ᱟᱨ ᱟᱡᱤᱡ ᱵᱟᱹᱦᱩᱭ ᱛᱟᱦᱮᱸ ᱠᱟᱱᱟ, ᱚᱱᱠᱟ ᱦᱚᱸ ᱟᱹᱰᱤ ᱨᱚᱠᱚᱢ ᱠᱚ ᱛᱷᱩᱛᱤᱭᱟ᱾ ᱛᱚ ᱚᱱᱮ ᱚᱱᱟ ᱛᱷᱩᱛᱤ ᱫᱚ ᱛᱚᱵᱮ ᱟᱹᱞᱤᱧᱟᱜ ᱡᱤᱣᱤ ᱦᱟᱛᱟᱝ ᱵᱟᱭ ᱜᱟᱵᱟᱣ ᱫᱟᱲᱮᱭᱟᱜ ᱠᱟᱱᱟ᱾ ᱪᱤᱠᱟᱹᱛᱮ ᱥᱟᱱᱟᱢ ᱡᱤᱱᱤᱥ ᱠᱟᱹᱴᱤᱡ ᱠᱟᱹᱴᱤᱡ ᱵᱟᱰᱟᱭ ᱦᱚᱲ ᱫᱚ ᱚᱱᱠᱟ ᱞᱚᱜᱚᱱ ᱫᱚ ᱱᱟᱦᱟᱜ ᱵᱟᱝ ᱜᱟᱵᱟᱣᱟ᱾ ᱛᱚᱵᱮ ᱟᱹᱞᱤᱧ ᱱᱚᱰᱮ ᱢᱤᱫᱴᱟᱝ ᱡᱤᱱᱤᱥ ᱞᱤᱧ ᱧᱮᱞᱟ, ᱥᱟᱠᱨᱟᱛ ᱫᱚ ᱢᱤᱫᱴᱟᱝ ᱛᱷᱩᱛᱤ ᱯᱮ ᱟᱸᱡᱚᱢ ᱟᱠᱟᱫ, ᱵᱤᱱ ᱪᱟᱹᱣᱲᱤ ᱛᱮ ᱥᱟᱠᱨᱟᱛ ᱢᱮᱱᱟ ᱠᱚ ᱥᱮ ᱵᱟᱝ? ᱵᱤᱱ ᱪᱟᱹᱣᱲᱤ ᱛᱮᱞᱮ ᱥᱟᱠᱨᱟᱛ᱾ ᱛᱮᱦᱮᱧ ᱡᱩᱫᱤ ᱡᱚᱢᱟᱜ ᱧᱩᱣᱟᱜ ᱛᱮᱞᱮ ᱟᱧᱪᱮᱞ ᱮᱱᱟ, ᱛᱚᱵᱮ ᱞᱟᱹᱰᱩ, ᱢᱤᱴᱷᱟᱹᱭ, ᱩᱠᱷᱲᱟᱹ ᱯᱤᱴᱷᱟᱹ, ᱦᱮᱸ, ᱢᱟᱱᱮ ᱞᱮᱴᱚ, ᱡᱤᱞ, ᱫᱟᱠᱟ, ᱠᱷᱟᱹᱡᱟᱹᱲᱤ, ᱛᱟᱵᱮᱱ ᱡᱚᱛᱚᱣᱟᱜ ᱞᱮ ᱧᱟᱢ ᱯᱩᱨᱟᱹᱣ ᱠᱮᱜᱼᱟ᱾ ᱮᱱᱠᱷᱟᱱ ᱟᱞᱮ ᱞᱮ ᱢᱮᱱ ᱠᱮᱜᱼᱟ ᱪᱮᱫ? ᱵᱟᱝᱭᱟ, ᱵᱤᱱ ᱪᱟᱹᱣᱲᱤ ᱛᱮ ᱛᱮᱦᱮᱧ ᱫᱚᱞᱮ ᱥᱟᱠᱨᱟᱛ ᱮᱱᱟ ᱴᱟᱴᱠᱟ ᱜᱮ᱾ ᱴᱷᱤᱠ ᱚᱱᱠᱟ ᱞᱮᱠᱟ ᱠᱟᱛᱷᱟ ᱟᱵᱚᱣᱟᱜ ᱵᱤᱱᱛᱤ ᱛᱟᱞᱟᱨᱮ ᱢᱤᱫᱴᱟᱝ ᱡᱤᱱᱤᱥ ᱢᱮᱱᱟᱜᱼᱟ, ᱚᱱᱟ ᱫᱚ ᱦᱩᱭᱩᱜ ᱠᱟᱱᱟ ᱱᱚᱣᱟ ᱡᱮ ᱱᱩᱠᱩ ᱢᱩᱨᱩᱢ ᱜᱟᱹᱭ ᱢᱤᱫᱴᱟᱝ ᱠᱚ ᱜᱚᱡ ᱞᱮᱫᱮᱭᱟ, ᱚᱱᱟ ᱵᱤᱱᱛᱤ ᱛᱟᱞᱟᱨᱮ ᱢᱮᱱᱟᱜᱼᱟ᱾ ᱱᱩᱠᱩ ᱥᱟᱛ ᱠᱷᱤᱞᱤ, ᱱᱚ ᱢᱚᱦᱚᱞ ᱟᱨ 12 ᱯᱟᱹᱨᱤᱥ ᱨᱤᱱ ᱯᱤᱞᱪᱩ ᱜᱟᱬᱟ ᱠᱚ ᱡᱚᱛᱚ ᱢᱮᱥᱟ ᱠᱟᱛᱮ ᱢᱤᱫᱴᱟᱝ ᱢᱩᱨᱩᱢ ᱜᱟᱹᱭ ᱠᱚ ᱜᱚᱡ ᱞᱮᱫᱮᱭᱟ᱾ ᱟᱨ ᱩᱱᱤ ᱢᱩᱨᱩᱢ ᱜᱟᱹᱭ ᱜᱚᱡ ᱠᱟᱛᱮ ᱩᱱᱤ ᱫᱚ ᱱᱟᱦᱟᱜ ᱟᱡᱟᱜ ᱜᱟᱲ ᱨᱮᱜᱮ, ᱩᱱᱤ ᱫᱚ ᱫᱷᱤᱨᱤ ᱜᱟᱲ, ᱡᱟᱦᱟᱸ ᱠᱤ ᱵᱟᱦᱟ ᱜᱟᱲ ᱠᱚ ᱢᱮᱛᱟᱜᱼᱟ, ᱟᱫᱚ ᱚᱱᱟ ᱜᱟᱲ ᱨᱮ ᱩᱱᱤ ᱫᱚ ᱡᱚᱢ ᱞᱮᱫᱮᱭᱟ ᱠᱚ ᱞᱟᱹᱭᱟ᱾ ᱟᱨ ᱚᱱᱟ ᱫᱤᱱ ᱫᱚ ᱡᱮᱢᱚᱱ ᱱᱚᱣᱟ ᱫᱤᱱ ᱛᱟᱦᱮᱸ ᱠᱟᱱᱟ᱾ ᱪᱤᱠᱟᱹᱛᱮ ᱵᱤᱱᱛᱤ ᱨᱮ ᱢᱮᱱᱟᱜ ᱠᱷᱟᱹᱛᱤᱨ ᱤᱧ ᱫᱚ ᱱᱚᱣᱟ ᱠᱟᱹᱴᱤᱡ ᱱᱟᱥᱮᱱᱟᱜ ᱯᱟᱹᱛᱭᱟᱹᱣ ᱤᱧ ᱵᱩᱡᱷᱟᱹᱣ᱾ ᱪᱤᱠᱟᱹᱛᱮ ᱱᱚᱣᱟ ᱛᱟᱭᱚᱢ ᱨᱮ ᱥᱮᱨᱮᱧ ᱦᱚᱸ ᱢᱮᱱᱟᱜᱼᱟ᱾ ᱟᱨ ᱱᱚᱰᱮ ᱠᱷᱚᱱ ᱜᱮ ᱢᱩᱨᱢᱩ ᱦᱚᱲᱟᱜ ᱥᱤᱨᱡᱚᱱ ᱠᱟᱛᱷᱟ ᱦᱚᱸ ᱚᱰᱚᱠ ᱟᱠᱟᱱᱟ᱾ ᱢᱩᱨᱢᱩ ᱦᱚᱲ ᱟᱵᱚ ᱵᱚᱱ ᱧᱟᱢ ᱟᱠᱟᱫᱮᱭᱟ, ᱥᱟᱛ ᱠᱷᱤᱞᱤ ᱵᱚᱱ ᱛᱟᱦᱮᱸ ᱠᱟᱱᱟ, ᱢᱩᱨᱢᱩ ᱦᱚᱲ ᱱᱚᱰᱮ ᱠᱷᱚᱱ ᱵᱚᱱ ᱧᱟᱢ ᱟᱠᱟᱫᱮᱭᱟ ᱢᱮᱱᱛᱮ ᱩᱱᱤ ᱢᱩᱨᱩᱢ ᱜᱟᱹᱭ ᱦᱚᱯᱚᱱ ᱡᱮ ᱢᱩᱨᱢᱩ ᱦᱚᱲ ᱱᱚᱣᱟ ᱵᱟᱦᱟ ᱜᱟᱲ ᱨᱮ ᱛᱟᱦᱮᱸ ᱠᱟᱱᱟᱭ, ᱱᱚᱣᱟ ᱫᱷᱤᱨᱤ ᱜᱟᱲ ᱨᱮ ᱛᱟᱦᱮᱸ ᱠᱟᱱᱟᱭ, ᱟᱫᱚ ᱚᱸᱰᱮ ᱠᱷᱚᱱ ᱱᱚᱰᱮ ᱩᱱᱤ ᱵᱚᱱ ᱧᱟᱢ ᱟᱠᱟᱫᱮᱭᱟ ᱢᱮᱱᱛᱮ ᱛᱷᱩᱛᱤ ᱢᱮᱱᱟᱜᱼᱟ᱾ ᱟᱫᱚ ᱚᱱᱮ ᱚᱱᱟ ᱛᱷᱩᱛᱤ ᱫᱚ ᱡᱟᱹᱥᱛᱤ ᱞᱤᱧ ᱯᱟᱹᱛᱭᱟᱹᱣᱟᱜᱼᱟ᱾ ᱟᱫᱚ ᱪᱤᱠᱟᱹ ᱛᱮᱞᱤᱧ ᱯᱟᱹᱛᱭᱟᱹᱣᱟᱜᱼᱟ? ᱩᱱᱤ ᱱᱟᱦᱟᱜ ᱩᱱᱤ ᱢᱩᱨᱢᱩ ᱠᱚᱲᱟ ᱫᱚ ᱡᱟᱦᱟᱸᱭ ᱡᱮ ᱟᱡ ᱟᱭᱳ, ᱩᱱᱤ ᱜᱤᱫᱽᱨᱟᱹ ᱦᱚᱸᱠᱚ ᱤᱫᱤ ᱛᱚᱨᱟ ᱠᱮᱫᱮᱭᱟ, ᱟᱨ ᱟᱠᱚ ᱦᱚᱸ ᱯᱤᱞᱪᱩ ᱦᱟᱲᱟᱢ ᱯᱤᱞᱪᱩ ᱵᱩᱲᱦᱤ ᱩᱱᱤ ᱜᱤᱫᱽᱨᱟᱹ ᱦᱚᱸᱠᱤᱱ ᱤᱫᱤ ᱛᱚᱨᱟ ᱠᱮᱫᱮᱭᱟ, ᱟᱨ ᱟᱠᱚ ᱚᱲᱟᱜ ᱨᱮ ᱥᱮᱴᱮᱨ ᱠᱟᱛᱮ ᱚᱸᱰᱮ ᱛᱤᱠᱤ ᱵᱷᱩᱡᱤ ᱠᱟᱛᱮ ᱠᱚ ᱥᱟᱠᱨᱟᱛᱚᱜ ᱠᱟᱱᱟ᱾ ᱟᱠᱚ ᱡᱤᱞ ᱠᱚ ᱡᱚᱢ ᱠᱷᱟᱱ ᱟᱡ ᱫᱚᱭ ᱡᱚᱢᱟ ᱦᱟᱹᱠᱩ, ᱡᱚᱢ ᱠᱚᱣᱟ ᱦᱟᱹᱠᱩ, ᱟᱠᱚ ᱡᱟᱝ ᱠᱚ ᱛᱚᱜᱚᱡ ᱠᱷᱟᱱ ᱟᱡ ᱫᱚᱭ ᱡᱚᱢ ᱠᱚᱣᱟ ᱠᱟᱴᱠᱚᱢ᱾ ᱪᱤᱠᱟᱹᱛᱮ ᱟᱵᱚ ᱥᱟᱠᱨᱟᱛ ᱨᱮ ᱦᱟᱹᱠᱩ ᱟᱨ ᱠᱟᱴᱠᱚᱢ ᱫᱚ ᱱᱤᱦᱟᱹᱛᱤ ᱵᱚᱱ ᱡᱚᱢ ᱠᱚᱣᱟ ᱪᱟᱹᱣᱰᱤ ᱦᱤᱞᱳᱜ ᱟᱹᱭᱩᱵ᱾ ᱮᱱᱠᱷᱟᱱ ᱢᱩᱨᱢᱩ ᱦᱚᱲ ᱫᱚ ᱩᱱᱤ ᱫᱚ ᱱᱟᱦᱟᱜ, ᱵᱩᱡᱷᱟᱹᱣ ᱠᱮᱜᱼᱟ ᱥᱮ? ᱩᱱᱤ ᱫᱚ ᱢᱟᱱᱮ ᱱᱩᱭ ᱚᱱᱟ ᱢᱩᱨᱩᱢ ᱜᱟᱹᱭᱟᱜ ᱡᱤᱞ ᱵᱟᱝ ᱡᱚᱢ ᱠᱟᱛᱮ ᱦᱟᱹᱠᱩ ᱟᱨ ᱠᱟᱴᱠᱚᱢᱮ ᱡᱚᱢ ᱠᱚᱣᱟ᱾ ᱱᱩᱠᱩ ᱨᱟᱴᱟᱜ ᱨᱩᱴᱩ ᱠᱚ ᱡᱮᱛᱮ ᱠᱚ ᱛᱚᱜᱚᱡᱟ, ᱟᱡ ᱫᱚ ᱠᱟᱴᱠᱚᱢᱮ ᱛᱚᱜᱚᱡ ᱜᱮᱭᱟ᱾ ᱟᱨ ᱡᱮᱛᱮ ᱵᱮᱲᱮ ᱡᱤᱞ ᱠᱚ ᱡᱚᱢᱟ, ᱟᱡ ᱫᱚ ᱦᱟᱹᱠᱩᱭ ᱡᱚᱢ ᱠᱚᱣᱟ᱾ ᱟᱨ ᱚᱱᱟ ᱫᱤᱱ ᱫᱚ ᱱᱤᱛ ᱨᱮᱦᱚᱸ ᱢᱮᱱᱟᱜ ᱜᱮᱛᱟ ᱵᱚᱱᱟ, ᱦᱟᱹᱠᱩ, ᱠᱟᱴᱠᱚᱢ ᱟᱨ ᱡᱤᱞ, ᱱᱚᱣᱟ ᱯᱮᱭᱟ ᱡᱤᱞ ᱡᱟᱣᱨᱟ ᱞᱮᱱᱟ ᱡᱮ ᱠᱤ ᱪᱟᱹᱣᱰᱤ ᱦᱤᱞᱳᱜ ᱫᱚᱵᱚᱱ ᱡᱚᱢᱟ᱾ ᱟᱨ ᱱᱚᱣᱟ ᱨᱮᱱᱟᱜ ᱟᱹᱰᱤ ᱜᱟᱹᱦᱤᱨ ᱠᱟᱛᱷᱟ ᱦᱚᱸ ᱢᱮᱱᱟᱜᱼᱟ᱾ ᱟᱫᱚ ᱱᱚᱜᱼᱚ ᱱᱚᱣᱟ ᱫᱤᱱ ᱫᱚ ᱱᱟᱯᱟᱭ ᱫᱤᱱ ᱠᱟᱱᱟ᱾ ᱱᱚᱣᱟ ᱱᱟᱯᱟᱭ ᱫᱤᱱ ᱟᱵᱚ ᱱᱚᱜᱼᱚ ᱱᱚᱣᱟ ᱡᱮ ᱱᱟᱯᱟᱭ ᱫᱤᱱ ᱥᱟᱠᱨᱟᱛ ᱮᱱᱟ ᱵᱚᱱ, ᱤᱱᱟᱹ ᱛᱟᱭᱚᱢ ᱱᱟᱦᱟᱜ ᱮᱠᱫᱚᱢ ᱢᱟᱜᱽ ᱢᱟᱥ ᱦᱤᱡᱩᱜ ᱠᱟᱱᱟ᱾ ᱚᱱᱟ ᱢᱟᱜᱽ ᱢᱟᱥ ᱨᱮ ᱱᱚᱝᱠᱟ ᱠᱟᱱᱟ ᱡᱮ ᱟᱵᱚ ᱪᱟᱸᱫᱚ ᱢᱟ ᱢᱟᱲᱟᱝ ᱢᱟ ᱱᱟᱦᱟᱜ ᱱᱟᱠᱟᱛᱮ ᱟᱵᱚᱣᱟᱜ ᱢᱟᱱᱮ ᱩᱛᱛᱚᱨ ᱠᱚᱬ ᱛᱮ ᱟᱹᱪᱩᱨᱚᱜ ᱠᱟᱱ ᱛᱟᱦᱮᱱᱟ, ᱪᱟᱸᱫᱚ ᱛᱟᱭᱚᱢ ᱱᱚᱣᱟ ᱫᱚᱠᱷᱤᱱ ᱠᱚᱬ ᱛᱮ ᱟᱹᱪᱩᱨᱚᱜᱼᱟ᱾ ᱟᱫᱚ ᱠᱚ ᱢᱮᱱᱟ ᱫᱚᱠᱷᱤᱱ ᱥᱮᱱ ᱪᱟᱸᱫᱚᱭ ᱪᱟᱞᱟᱣ ᱞᱮᱱᱠᱷᱟᱱ ᱡᱮᱢᱚᱱ ᱱᱟᱯᱟᱭᱟ, ᱟᱨ ᱚᱸᱰᱮ ᱢᱩᱞᱩᱜᱚᱜᱼᱟᱭ, ᱢᱟᱜᱽ ᱪᱟᱸᱫᱚ ᱱᱟᱯᱟᱭ ᱪᱟᱸᱫᱚᱭ ᱢᱩᱞᱩᱜᱚᱜᱼᱟ᱾ ᱟᱫᱚ ᱚᱱᱟ ᱟᱸᱥ ᱛᱟᱠᱚ ᱛᱟᱦᱮᱱᱟ᱾ ᱟᱫᱚ ᱚᱱᱟ ᱟᱸᱥ ᱛᱟᱦᱮᱱ ᱠᱷᱟᱱ ᱵᱮᱥ ᱫᱤᱱ ᱦᱮᱡ ᱮᱱᱟ ᱢᱮᱱᱛᱮ ᱩᱱᱠᱩ ᱠᱚ ᱟᱹᱭᱠᱟᱹᱣᱟ᱾ ᱟᱫᱚ ᱩᱱ ᱡᱚᱦᱚᱜ ᱥᱟᱠᱨᱟᱛ ᱛᱟᱭᱚᱢ ᱫᱚ ᱢᱟᱜᱽ ᱢᱟᱥ ᱫᱚ ᱯᱨᱟᱭ ᱜᱚᱴᱟ ᱜᱮ, ᱜᱚᱴᱟ ᱴᱷᱟᱶ ᱨᱮ ᱛᱚ ᱟᱵᱚ ᱡᱟᱝ ᱵᱟᱦᱟ ᱵᱚ ᱵᱚᱦᱮᱞᱟ᱾ ᱚᱱᱟ ᱢᱟᱲᱟᱝ ᱨᱮᱫᱚ ᱮᱠᱟᱞ ᱢᱟᱱᱟ ᱜᱮᱭᱟ ᱛᱚᱵᱮ? ᱚᱱᱟ ᱮᱠᱟᱞ ᱢᱟᱱᱟ ᱠᱟᱛᱷᱟ ᱢᱟ ᱵᱟᱹᱞᱤᱧ ᱞᱟᱹᱭ ᱫᱟᱲᱮᱭᱟᱜ ᱠᱟᱱᱟ ᱡᱮ ᱡᱚᱛᱚ ᱫᱤᱱ ᱜᱮ ᱱᱟᱯᱟᱭᱟ, ᱡᱚᱛᱚ ᱫᱤᱱ ᱜᱮ ᱠᱷᱟᱨᱟᱯᱟ᱾ ᱛᱚᱵᱮ ᱦᱤᱥᱟᱹᱵ ᱠᱤᱛᱟᱹᱵ ᱟᱵᱚ ᱚᱱᱠᱟᱱ ᱦᱚᱲ ᱵᱟᱹᱱᱩᱜ ᱠᱚᱣᱟ, ᱱᱤᱛᱚᱜ ᱜᱚᱲᱚ ᱠᱚ ᱵᱟᱹᱱᱩᱜ ᱠᱚᱣᱟ᱾ ᱟᱵᱚ ᱥᱟᱱᱛᱟᱲ ᱥᱚᱢᱟᱡᱽ ᱨᱮ ᱱᱤᱛ ᱨᱮᱦᱚᱸ ᱜᱚᱲᱚ ᱠᱚ ᱟᱹᱣᱨᱤ ᱠᱚ ᱛᱮᱭᱟᱨᱚᱜᱼᱟ᱾ ᱚᱠᱟ ᱫᱚ ᱵᱮᱥ ᱫᱤᱱ, ᱚᱠᱟ ᱫᱚ ᱵᱮᱥ ᱚᱠᱛᱚ, ᱦᱮᱸ, ᱟᱵᱚ ᱢᱟᱱᱮ ᱛᱤᱛᱷᱤ, ᱵᱟᱨᱚ, ᱱᱚᱠᱷᱚᱛᱨᱚ, ᱚᱱᱟ ᱠᱚ ᱵᱟᱵᱚᱱ ᱦᱤᱥᱟᱹᱵ ᱠᱟᱱᱟ᱾ ᱤᱱᱫᱨᱚ ᱪᱚᱱᱫᱨᱚ, ᱚᱱᱟ ᱠᱚ, ᱚᱱᱟ ᱦᱤᱥᱟᱹᱵ ᱨᱮ ᱟᱵᱚᱣᱟᱜ ᱯᱟᱹᱛᱭᱟᱹᱣ ᱵᱟᱹᱱᱩᱜᱼᱟ᱾ ᱟᱵᱚ ᱫᱚ ᱪᱟᱸᱫᱚ, ᱥᱤᱧ ᱪᱟᱸᱫᱚ ᱟᱨ ᱧᱤᱫᱟᱹ ᱪᱟᱸᱫᱚ, ᱩᱱᱠᱤᱱ ᱜᱮ ᱱᱤᱛ ᱦᱟᱹᱨᱤᱡ ᱠᱤᱱ ᱟᱹᱭᱩᱨ ᱟᱠᱟᱫ ᱵᱚᱱᱟ, ᱩᱱᱠᱩᱣᱟᱜ ᱦᱚᱨ ᱛᱮᱜᱮ ᱵᱚᱱ ᱛᱟᱲᱟᱢ ᱟᱠᱟᱫᱟ᱾ ᱟᱹᱰᱤ ᱟᱭᱢᱟ ᱥᱟᱨᱦᱟᱣ ᱜᱚᱢᱠᱮ, ᱡᱚᱦᱟᱨ᱾ ᱟᱹᱰᱤ ᱟᱹᱰᱤ ᱥᱟᱨᱦᱟᱣ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ, ᱥᱟᱱᱟᱢ ᱠᱚᱜᱮ ᱢᱩᱪᱟᱹᱫ ᱡᱚᱦᱟᱨ᱾